ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱡᱚᱭ ᱢᱟᱹᱥᱤ ᱠᱤ, ᱡᱤᱥᱩ ᱢᱟᱨᱟᱝ᱾ ᱤᱥᱚᱨ ᱵᱟᱵᱟᱣᱟᱜ ᱠᱟᱛᱷᱟ ᱡᱟᱣᱜᱮ ᱟᱯᱮ ᱯᱮ ᱟᱸᱡᱚᱢ ᱟᱹᱜᱩ ᱠᱟᱜᱼᱟ ᱱᱚᱣᱟ ᱪᱮᱱᱮᱞ ᱦᱚᱛᱮ ᱛᱮ, ᱱᱚᱣᱟ ᱵᱷᱤᱰᱤᱭᱳ ᱦᱚᱛᱮ ᱛᱮ, ᱟᱨ ᱚᱱᱟ ᱠᱚᱨᱮ ᱥᱟᱹᱨᱤᱜᱮ ᱟᱸᱡᱚᱢ ᱠᱟᱛᱮ, ᱵᱟᱰᱟᱭ ᱠᱟᱛᱮ, ᱡᱟᱣᱜᱮ ᱤᱥᱚᱨᱟᱜ ᱠᱟᱛᱷᱟ ᱟᱢᱮᱢ ᱯᱟᱲᱦᱟᱣ ᱠᱟᱜᱼᱟ᱾ ᱚᱱᱟ ᱤᱭᱟᱹᱛᱮ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱢ ᱫᱚ ᱤᱥᱚᱨ ᱜᱚᱲᱚᱣᱟᱢ ᱟᱨᱮ ᱵᱷᱚᱨᱟᱢᱟ, ᱡᱟᱣᱜᱮ ᱟᱹᱭᱩᱨ ᱢᱮ, ᱡᱟᱣᱜᱮ ᱥᱩᱛᱩᱜ ᱢᱮ᱾ ᱛᱚᱵᱮ ᱛᱤᱦᱤᱧ ᱱᱩᱱ ᱢᱟᱨᱟᱝ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱫᱚᱵᱚᱱ ᱧᱮᱞ ᱫᱟ, ᱱᱚᱜᱼᱚᱭ ᱚᱲᱟᱜ ᱫᱩᱣᱟᱹᱨ ᱢᱟᱱᱣᱟ ᱠᱚ ᱟᱠᱚ ᱟᱯᱟᱱ ᱟᱹᱯᱤᱱ ᱠᱚ ᱵᱮᱱᱟᱣ ᱡᱚᱝ ᱠᱟᱱ, ᱢᱮᱱ ᱫᱟᱠᱚ, "ᱪᱤᱠᱟᱛᱮ ᱢᱤᱫᱴᱮᱡ ᱢᱚᱡᱽ ᱚᱲᱟᱜ ᱤᱧ ᱵᱮᱱᱟᱣᱟ, ᱪᱤᱠᱟᱛᱮ ᱢᱚᱡᱽ ᱡᱤᱭᱚᱱᱤᱧ ᱠᱷᱮᱢᱟᱣᱟ?" ᱜᱚᱴᱟ ᱵᱮᱲᱦᱟᱭ ᱛᱮᱵᱚᱱ ᱧᱮᱞ ᱠᱮᱭᱟ, ᱱᱤᱱ ᱢᱟᱨᱟᱝ ᱫᱷᱟᱹᱨᱛᱤ, ᱜᱚᱴᱟ ᱥᱮᱨᱢᱟ, ᱟᱨ ᱫᱟᱨᱮ ᱜᱷᱟᱥ ᱠᱚ, ᱟᱨ ᱱᱚᱜᱼᱚᱭ ᱚᱛ ᱠᱚ ᱟᱵᱚ ᱵᱚᱱ ᱧᱮᱞ ᱠᱮᱭᱟ, ᱱᱚᱣᱟ ᱫᱚ ᱢᱟᱱᱣᱟ ᱠᱚ ᱢᱮᱱᱫᱟ, "ᱤᱧᱟᱹᱜ ᱠᱟᱱᱟ", ᱦᱟᱹᱱᱤᱭ ᱢᱮᱱᱫᱟ, "ᱤᱧᱟᱹᱜ ᱠᱟᱱᱟ", ᱟᱨ ᱟᱯᱟᱱ ᱟᱹᱯᱤᱱ ᱠᱚ ᱞᱩᱲᱟᱹ ᱪᱷᱩᱢᱛᱤ ᱵᱟᱲᱟᱭ ᱠᱟᱱᱟ, "ᱤᱧᱟᱹᱜ ᱠᱟᱱᱟ, ᱤᱧᱟᱹᱜ ᱠᱟᱱᱟ, ᱤᱧᱤᱧ ᱦᱟᱛᱟᱣᱟ, ᱤᱧᱤᱧ ᱵᱮᱱᱟᱣᱟ, ᱤᱧᱤᱧ ᱪᱤᱠᱟᱭᱟ, ᱤᱧᱟᱹᱜ ᱜᱮ ᱡᱚᱛᱚ ᱦᱩᱭᱩᱜ ᱛᱤᱧᱟᱹ", ᱚᱱᱠᱟ ᱞᱮᱠᱟᱛᱮ ᱮᱠᱫᱚᱢ ᱛᱮ ᱠᱩᱨᱩᱢᱩᱴᱩ ᱨᱮ ᱢᱮᱱᱟᱜ ᱠᱚᱣᱟ᱾ ᱟᱫᱚ ᱛᱤᱦᱤᱧ ᱪᱮᱫ ᱢᱤᱫᱴᱤᱡ ᱢᱟᱱᱣᱟᱭ ᱦᱩᱫᱤᱥᱮᱫ ᱠᱟᱱ, ᱚᱱᱟ ᱦᱩᱫᱤᱥ ᱥᱮᱫ ᱞᱮᱠᱟ ᱛᱮᱜᱮ ᱪᱮᱫ ᱟᱭᱟᱜ ᱠᱟᱱᱟ? ᱱᱚᱣᱟ ᱫᱷᱟᱹᱨᱛᱤ ᱨᱮᱭᱟᱜ ᱢᱤᱢᱤᱫ ᱡᱤᱱᱤᱥ ᱟᱭᱟᱜ ᱠᱟᱱᱟ? ᱪᱮᱫ ᱟᱡ ᱚᱱᱟᱭ ᱤᱫᱤ ᱫᱟᱲᱮᱭᱟᱜᱼᱟ? ᱪᱮᱫ ᱟᱡ ᱚᱱᱟᱭ ᱪᱤᱠᱟ ᱫᱟᱲᱮᱭᱟᱜᱼᱟ? ᱥᱮ ᱟᱡ ᱫᱷᱟᱹᱨᱛᱤ ᱵᱟᱹᱜᱤ ᱚᱠᱟ ᱦᱤᱞᱳᱜ ᱵᱟᱹᱜᱤᱭᱟ, ᱮᱱᱦᱤᱞᱳᱜ ᱡᱚᱛᱚᱭ ᱤᱫᱤ ᱫᱟᱲᱮᱭᱟᱜᱼᱟ? ᱪᱮᱫ ᱱᱚᱣᱟ ᱫᱷᱟᱹᱨᱛᱤ ᱦᱤᱡᱩᱜ ᱦᱤᱞᱳᱜ ᱢᱤᱫᱴᱤᱡ ᱢᱟᱱᱣᱟ ᱪᱮᱫ ᱮ ᱟᱹᱜᱩᱭᱮᱫᱟ? ᱡᱩᱫᱤ ᱧᱮᱞ ᱦᱩᱭ ᱞᱮᱱ ᱠᱷᱟᱡ, ᱩᱞᱩᱝ ᱜᱮ ᱡᱟᱱᱟᱢᱚᱜ ᱠᱟᱱᱟ, ᱩᱞᱩᱝ ᱜᱮ ᱡᱟᱱᱟᱢᱚᱜ ᱠᱟᱱᱟ᱾ ᱠᱤᱪᱨᱤᱡ ᱠᱷᱟᱹᱰᱩᱣᱟᱹᱜ ᱦᱚᱸ ᱵᱟᱭ ᱟᱹᱜᱩ ᱛᱚᱨᱟᱭᱮᱫᱟ, ᱚᱲᱟᱜ ᱫᱩᱣᱟᱹᱨ ᱦᱚᱸ ᱵᱟᱭ ᱟᱹᱜᱩ ᱛᱚᱨᱟᱭᱮᱫᱟ, ᱯᱚᱭᱥᱟ ᱴᱟᱠᱟ ᱦᱚᱸ ᱵᱟᱭ ᱟᱹᱜᱩ ᱛᱚᱨᱟᱭᱮᱫᱟ, ᱟᱨ ᱟᱡ ᱥᱚᱸᱜᱮ ᱛᱮ ᱪᱮᱫ ᱜᱮ ᱪᱟᱞᱟᱜ ᱦᱤᱞᱳᱜ ᱦᱚᱸ ᱵᱟᱝ ᱪᱟᱞᱟᱜ ᱠᱟᱱᱟ᱾ ᱟᱭᱟᱜ ᱟᱛᱢᱟ ᱱᱚᱰᱮ ᱠᱷᱚᱱ, ᱟᱭᱟᱜ ᱦᱚᱲᱢᱚ ᱠᱷᱚᱱ ᱟᱭᱟᱜ ᱟᱛᱢᱟ ᱩᱰᱩᱝᱚᱜ ᱠᱟᱱᱟ ᱟᱨ ᱪᱟᱞᱟᱜ ᱠᱟᱱᱟ, ᱚᱱᱟ ᱦᱚᱲᱢᱚ ᱫᱚ ᱚᱸᱰᱮ ᱜᱮ ᱥᱮᱭᱟᱜ ᱠᱟᱱᱟ᱾ ᱛᱚᱵᱮ ᱱᱩᱱᱟᱹᱜ ᱦᱟᱹᱵᱤᱡ ᱢᱟᱱᱣᱟ ᱠᱚ ᱵᱟᱰᱟᱭ ᱠᱟᱛᱮ ᱢᱤᱫᱴᱮᱱ ᱦᱩᱫᱤᱥ ᱟᱹᱰᱤ ᱡᱩᱫᱟᱹ ᱜᱮᱭᱟ᱾ ᱛᱤᱦᱤᱧ ᱵᱚᱱ ᱧᱮᱞᱮᱫ ᱠᱟᱱ ᱱᱩᱱ ᱢᱟᱨᱟᱝ ᱥᱤᱨᱡᱚᱱ ᱫᱚ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱠᱟᱛᱷᱟ ᱨᱮᱵᱚᱱ ᱫᱷᱮᱭᱟᱱ ᱞᱮᱠᱷᱟᱡ ᱟᱨ ᱵᱚᱱ ᱦᱩᱫᱤᱥ ᱜᱟᱱᱰᱚᱱ ᱞᱮᱠᱷᱟᱡ, ᱮᱠᱮᱱ ᱤᱥᱥᱚᱨᱟᱜ ᱠᱟᱱᱟ᱾ ᱛᱤᱦᱤᱧ ᱢᱟᱱᱣᱟ ᱠᱚ ᱟᱭᱟᱜ ᱫᱩᱞᱟᱹᱲ ᱮ ᱫᱚᱦᱚ ᱟᱠᱟᱫ ᱛᱮ, ᱢᱟᱱᱣᱟ ᱠᱚ ᱪᱮᱛᱟᱱ ᱨᱮ ᱫᱩᱞᱟᱹᱲ ᱢᱮᱱᱟᱜᱼᱟ, ᱢᱟᱱᱣᱟ ᱠᱚ ᱪᱮᱛᱟᱱ ᱨᱮ ᱫᱟᱭᱟ ᱢᱮᱱᱟᱜᱼᱟ, ᱟᱨ ᱫᱟᱭᱟᱭ ᱥᱚᱫᱚᱨ ᱠᱟᱜ ᱛᱮ, ᱫᱟᱭᱟᱭ ᱥᱚᱫᱚᱨ ᱠᱟᱜ ᱛᱮ ᱩᱱᱤ ᱫᱚ ᱫᱷᱟᱹᱨᱛᱤ ᱛᱟᱲᱟᱢ ᱴᱩᱰᱟᱹᱝ ᱨᱮ ᱢᱟᱱᱣᱟ ᱠᱚᱭ ᱢᱮᱱ ᱠᱟᱜ ᱠᱚᱣᱟ, "ᱢᱚᱡᱽ ᱛᱮ ᱛᱟᱦᱮᱱ ᱯᱮ᱾" ᱟᱫᱚ ᱥᱟᱶᱛᱮ ᱫᱟᱹᱭᱤᱠ ᱫᱚ ᱪᱮᱫ ᱠᱟᱱᱟ? ᱡᱮᱢᱚᱱ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ, ᱡᱮᱢᱚᱱ ᱩᱱᱤ ᱵᱚᱱ ᱥᱟᱨᱦᱟᱣᱤ, ᱡᱮᱢᱚᱱ ᱩᱱᱤ ᱵᱚᱱ ᱢᱟᱱᱚᱛᱤ, ᱡᱮᱢᱚᱱ ᱩᱱᱤ ᱵᱚᱱ ᱚᱬᱦᱮ ᱥᱟᱨᱦᱟᱣᱮ, ᱮᱠᱮᱱ ᱚᱱᱟ ᱜᱮ ᱟᱸᱥ ᱠᱟᱱᱟ᱾ ᱥᱚᱱᱚᱛ ᱥᱚᱥᱛᱚᱨ ᱯᱩᱛᱷᱤ ᱵᱟᱭᱵᱮᱞ ᱮ ᱢᱮᱱᱫᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱟᱨ ᱩᱱᱤ ᱨᱮᱠᱚ ᱯᱟᱹᱛᱭᱟᱹᱜ ᱢᱤᱫ ᱠᱤ ᱢᱤᱫ ᱦᱚᱲ ᱫᱚ ᱡᱮᱢᱚᱱ ᱵᱟᱧᱪᱟᱣ ᱠᱚ ᱧᱟᱢ, ᱡᱟᱭᱡᱩᱜᱽ ᱡᱤᱭᱚᱱ ᱠᱚ ᱧᱟᱢ᱾ ᱱᱩᱱ ᱢᱟᱨᱟᱝ ᱫᱩᱞᱟᱹᱲ ᱮ ᱥᱚᱫᱚᱨ ᱠᱟᱜᱼᱟ᱾ ᱪᱮᱫ ᱫᱩᱞᱟᱹᱲ ᱮ ᱥᱚᱫᱚᱨ ᱠᱮᱫᱟ? ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ᱾ ᱟᱨ ᱩᱱᱤ ᱨᱮᱠᱚ ᱯᱟᱹᱛᱭᱟᱹᱜ, ᱩᱱᱤ ᱫᱚ ᱟᱭᱟᱜ ᱫᱩᱞᱟᱹᱲ ᱮ ᱥᱚᱫᱚᱨ ᱠᱮᱫᱟ ᱮᱥᱠᱟᱨ ᱡᱟᱱᱟᱢ ᱦᱚᱯᱚᱱ ᱮᱢ ᱠᱟᱛᱮ᱾ ᱟᱨ ᱛᱮᱦᱮᱧ ᱟᱵᱚᱣᱟᱜ ᱫᱟᱹᱭᱤ ᱠᱟᱹᱢᱤ ᱫᱚ ᱪᱮᱫ ᱠᱟᱱᱟ? ᱩᱱᱤ ᱨᱮᱵᱚᱱ ᱯᱟᱹᱛᱭᱟᱹᱜ ᱟᱨ ᱢᱤᱫ ᱠᱤ ᱢᱤᱫ ᱟᱵᱚ ᱡᱚᱛᱚ ᱵᱚᱭᱦᱟ ᱢᱤᱥᱨᱟ ᱫᱚ ᱵᱟᱧᱪᱟᱣ ᱵᱚᱱ ᱧᱟᱢ᱾ ᱛᱮᱦᱮᱧ ᱟᱢ ᱪᱮᱫ ᱞᱮᱠᱟ ᱥᱮᱫ ᱞᱮᱠᱟᱛᱮᱢ ᱠᱟᱹᱢᱤᱭᱮᱫᱟ? ᱟᱢᱟᱜ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱠᱟᱹᱢᱤᱢ ᱥᱚᱫᱚᱨ ᱮᱫᱟ? ᱟᱢ ᱫᱚ ᱪᱮᱫ ᱞᱮᱠᱟᱱᱟᱜ ᱛᱮᱦᱮᱧ ᱪᱟᱹᱞᱤ ᱪᱚᱞᱚᱱ ᱨᱮ ᱡᱤᱭᱚᱱᱮᱢ ᱠᱷᱮᱢᱟᱣ ᱮᱫᱟ? ᱟᱢ ᱫᱚ ᱪᱮᱫ ᱞᱮᱠᱟ ᱠᱚᱭᱡᱚᱝ ᱡᱤᱭᱚᱱᱮᱢ ᱠᱷᱮᱢᱟᱣ ᱮᱫᱟ? ᱟᱢ ᱫᱚ ᱪᱮᱫ ᱞᱮᱠᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱛᱟᱦᱮᱱ ᱠᱟᱱᱟ? ᱟᱢ ᱫᱚ ᱪᱮᱫ ᱞᱮᱠᱟᱱ ᱦᱚᱲ ᱠᱚ ᱛᱩᱞᱩᱡ ᱮᱢ ᱜᱟᱛᱮᱜ ᱠᱟᱱᱟ? ᱫᱤᱱᱟᱹᱢ ᱫᱤᱱ ᱪᱮᱫ ᱞᱮᱠᱟᱱᱟᱜ ᱡᱤᱭᱚᱱᱮᱢ ᱠᱷᱮᱢᱟᱣ ᱮᱫᱟ? ᱱᱚᱝᱠᱟᱱᱟᱜ ᱛᱮᱦᱮᱧ ᱟᱢᱟᱜ ᱡᱤᱭᱚᱱ ᱨᱮ ᱤᱥᱥᱚᱨᱮ ᱠᱟᱹᱢᱤᱭᱮᱫᱟ ᱥᱮ ᱧᱮᱞ ᱮᱫᱟ ᱚᱱᱟ, ᱩᱱᱤ ᱧᱮᱞ ᱮᱫᱟ, ᱚᱱᱠᱟ ᱞᱮᱠᱟᱭ ᱠᱟᱹᱢᱤᱭᱮᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱣᱜᱮ ᱩᱱᱤᱭᱟᱜ ᱠᱟᱛᱷᱟ ᱠᱚ ᱫᱤᱥᱟᱹ ᱠᱟᱛᱮᱡ, ᱩᱱᱤᱭᱟᱜ ᱠᱟᱛᱷᱟ ᱟᱯᱱᱟᱨ ᱠᱟᱛᱮᱡ, ᱟᱵᱚᱣᱟᱜ ᱢᱚᱱ ᱚᱱᱛᱚᱨ ᱨᱮ ᱩᱱᱤᱭᱟᱜ ᱫᱩᱞᱟᱹᱲ ᱠᱚ ᱫᱚᱦᱚ ᱠᱟᱛᱮᱡ, ᱟᱵᱚ ᱢᱤᱢᱤᱫ ᱦᱚᱲ ᱠᱚ ᱛᱮᱦᱮᱧ ᱵᱟᱰᱟᱭ ᱦᱚᱪᱚ ᱡᱟᱹᱨᱩᱲ ᱠᱟᱱᱟ, ᱡᱮᱢᱚᱱ ᱩᱱᱤᱭᱟᱜ ᱠᱟᱛᱷᱟ ᱫᱚ ᱜᱚᱴᱟ ᱫᱷᱟᱹᱨᱛᱤ ᱨᱮ ᱯᱟᱥᱱᱟᱜ, ᱡᱮᱢᱚᱱ ᱩᱱᱤᱭᱟᱜ ᱠᱟᱛᱷᱟ ᱫᱚ ᱟᱵᱚ ᱵᱚᱱ ᱞᱟᱹᱭ ᱦᱟᱹᱴᱤᱧ ᱫᱟᱲᱮᱭᱟᱜ, ᱫᱟᱹᱭᱤᱠ ᱠᱟᱛᱮᱡ, ᱵᱩᱡᱷᱟᱹᱣ ᱠᱟᱛᱮᱡ, ᱵᱟᱰᱟᱭ ᱠᱟᱛᱮᱡ᱾ ᱱᱚᱝᱠᱟ ᱡᱩᱫᱤ ᱵᱚᱱ ᱠᱟᱹᱢᱤᱭᱮᱫ ᱠᱟᱱ ᱠᱷᱟᱡ ᱤᱥᱥᱚᱨᱟᱜ ᱠᱟᱛᱷᱟ ᱯᱟᱥᱱᱟᱣ ᱞᱟᱹᱜᱤᱫ ᱢᱚᱡᱟᱜ ᱪᱟᱹᱞᱤ ᱪᱚᱞᱚᱱ ᱥᱮᱫ ᱞᱮᱠᱟᱛᱮ, ᱚᱱᱟ ᱞᱟᱹᱜᱤᱫ ᱛᱮ ᱪᱮᱫ ᱪᱤᱠᱟᱭ ᱦᱩᱭᱩᱜᱼᱟ? ᱜᱷᱟᱨᱚᱸᱡᱽ ᱨᱮᱱ ᱠᱚ ᱦᱮᱞᱢᱮᱞ ᱛᱮ ᱛᱟᱦᱮᱸ ᱠᱟᱛᱮᱡ, ᱩᱱᱤᱭᱟᱜ ᱠᱟᱛᱷᱟ ᱠᱚ ᱯᱟᱲᱦᱟᱣ ᱠᱟᱛᱮᱡ, ᱩᱱᱤᱭᱟᱜ ᱠᱟᱛᱷᱟ ᱠᱚ ᱟᱸᱡᱚᱢ ᱠᱟᱛᱮᱡ, ᱢᱚᱡᱟᱜ ᱠᱟᱛᱷᱟ ᱥᱮ ᱟᱯᱱᱟᱨᱟᱜ ᱞᱩᱛᱩᱨᱟᱜ ᱚᱰᱟᱣ ᱠᱟᱛᱮᱡ, ᱚᱱᱟ ᱠᱚ ᱠᱟᱛᱷᱟ ᱡᱚᱛᱚ ᱟᱯᱱᱟᱨᱟᱜ ᱢᱚᱱ ᱚᱱᱛᱚᱨ ᱨᱮ ᱫᱚᱦᱚ ᱠᱟᱛᱮᱡ, ᱱᱚᱣᱟ ᱫᱷᱟᱹᱨᱛᱤ ᱛᱟᱲᱟᱢ ᱴᱩᱰᱟᱹᱝ ᱡᱩᱫᱤ ᱟᱢᱮᱢ ᱴᱩᱰᱟᱹᱝ ᱠᱟᱱ ᱠᱷᱟᱡ ᱟᱨ ᱤᱥᱥᱚᱨᱟᱜ ᱠᱟᱛᱷᱟᱢ ᱯᱟᱥᱱᱟᱣᱮᱫ ᱠᱟᱱ ᱠᱷᱟᱡ, ᱤᱥᱥᱚᱨᱟᱜ ᱠᱟᱛᱷᱟᱢ ᱞᱟᱹᱭ ᱦᱟᱹᱴᱤᱧ ᱫᱟ, ᱥᱮ ᱚᱱᱟ ᱞᱟᱹᱭ ᱦᱟᱹᱴᱤᱧ ᱨᱮ ᱟᱢᱮᱢ ᱜᱚᱲᱚᱜ ᱠᱟᱱᱟ, ᱛᱚᱵᱮ ᱤᱥᱥᱚᱨ ᱥᱮᱡ ᱠᱷᱚᱡ ᱵᱷᱚᱨ ᱫᱚ ᱠᱷᱟᱹᱴᱤ ᱜᱮ ᱟᱢᱮᱢ ᱧᱟᱢᱟ᱾ ᱮᱠᱮᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱞᱚᱢ ᱦᱩᱫᱤᱥ ᱟᱨᱮᱢ ᱜᱟᱸᱰᱚᱱᱟ, ᱤᱧᱟᱹᱜ ᱚᱲᱟᱜ ᱫᱩᱣᱟᱹᱨᱤᱧ ᱵᱮᱱᱟᱣ ᱡᱚᱝᱟ, ᱱᱩᱱ ᱢᱟᱨᱟᱝ ᱫᱷᱟᱹᱨᱛᱤᱧ ᱵᱮᱱᱟᱣ ᱡᱚᱝᱟ, ᱤᱧᱟᱹᱜ ᱜᱮ ᱱᱚᱣᱟ ᱦᱟᱥᱟ, ᱤᱧᱟᱹᱜ ᱜᱮ ᱱᱚᱣᱟ ᱚᱲᱟᱜ ᱫᱩᱣᱟᱹᱨ, ᱤᱧᱟᱹᱜ ᱜᱮ ᱡᱚᱛᱚ ᱫᱚ ᱠᱟᱱᱟ, ᱱᱚᱰᱮᱧ ᱪᱤᱠᱟᱭᱟ, ᱱᱚᱰᱮ ᱤᱧᱤᱧ ᱦᱟᱹᱨᱟᱹᱧ, ᱦᱟᱢᱮᱴᱟᱹᱧ, ᱫᱚᱦᱚᱭᱟᱹᱧ, ᱡᱚᱜᱟᱣᱟᱹᱧ, ᱱᱚᱣᱟ ᱠᱚᱫᱚ ᱢᱤᱫ ᱫᱤᱱ ᱵᱟᱹᱜᱤ ᱪᱟᱵᱟᱣᱟᱜ ᱦᱩᱭᱩᱜᱼᱟ᱾ ᱚᱱᱟ ᱤᱭᱟᱹᱛᱮ ᱩᱱᱤᱭᱟᱜ ᱠᱟᱛᱷᱟ ᱨᱮ ᱛᱮᱦᱮᱧ ᱵᱷᱚᱨᱥᱟ ᱫᱚᱦᱚᱭ ᱦᱩᱭᱩᱜᱼᱟ, ᱩᱱᱤᱭᱟᱜ ᱠᱟᱛᱷᱟ ᱨᱮ ᱟᱸᱥ ᱟᱠᱟᱱ ᱛᱟᱦᱮᱱ ᱦᱩᱭᱩᱜᱼᱟ᱾ ᱟᱵᱚᱣᱟᱜ ᱢᱚᱱ ᱠᱚ ᱰᱷᱤᱞᱤ ᱥᱤᱞᱤ ᱵᱟᱝ ᱦᱩᱭᱩᱜ ᱡᱟᱹᱨᱩᱲ ᱠᱟᱱᱟ᱾ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱟᱯᱮ ᱡᱚᱛᱚ ᱠᱚᱧ ᱥᱟᱨᱦᱟᱣ ᱯᱮ ᱠᱟᱱᱟ᱾ ᱮᱱᱛᱮ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱠᱚ ᱢᱩᱫᱽ ᱨᱮ ᱟᱭᱢᱟ ᱩᱛᱟᱹᱨ ᱵᱚᱭᱦᱟ ᱢᱤᱥᱨᱟ ᱛᱤᱦᱤᱧ ᱫᱚ ᱱᱚᱣᱟ ᱴᱤᱢ ᱨᱮᱯᱮ ᱡᱚᱲᱟᱣ ᱠᱟᱱᱟ᱾ ᱟᱨ ᱟᱯᱮ ᱞᱟᱹᱜᱤᱫ ᱡᱟᱣᱜᱮ ᱠᱚᱭ ᱡᱚᱝ ᱦᱩᱭᱩᱜ ᱠᱟᱱᱟ᱾ ᱟᱫᱚ ᱵᱤᱥᱣᱟᱹᱥ ᱠᱚ ᱟᱞᱚᱯᱮ ᱰᱟᱜᱽᱢᱟᱜᱟᱜ ᱛᱟᱵᱚᱱᱟ, ᱵᱤᱥᱣᱟᱹᱥ ᱨᱮ ᱟᱞᱚᱯᱮ ᱰᱷᱤᱞᱤ ᱥᱤᱞᱤᱭ ᱛᱟᱵᱚᱱᱟ᱾ ᱟᱢᱟᱜ ᱵᱤᱥᱣᱟᱹᱥ, ᱟᱞᱮᱭᱟᱜ ᱠᱚᱭ ᱡᱚᱝ ᱤᱥᱚᱨᱟᱜ ᱡᱟᱸᱜᱟ ᱵᱩᱴᱟᱹ ᱨᱮ ᱪᱟᱞᱟᱜᱼᱟ᱾ ᱟᱨ ᱟᱯᱮ ᱵᱷᱚᱨ ᱟᱨ ᱥᱟᱹᱦᱟᱹᱭ ᱠᱷᱟᱹᱴᱤ ᱜᱮ ᱟᱢᱟᱜ ᱵᱤᱥᱣᱟᱹᱥ ᱞᱮᱠᱟ ᱤᱥᱚᱨ ᱫᱚ ᱟᱢᱮ ᱮᱢᱟᱣᱟᱢᱟ᱾ ᱱᱚᱣᱟ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱱ, ᱢᱟ ᱥᱟᱵᱥᱠᱨᱟᱭᱤᱵ ᱢᱮ ᱟᱢ ᱦᱚᱸ᱾ ᱡᱟᱣᱜᱮ ᱵᱷᱤᱰᱤᱭᱳ ᱠᱚ ᱱᱚᱣᱟ ᱠᱷᱚᱡ, ᱱᱚᱣᱟ ᱨᱮ ᱧᱟᱢᱚᱜ ᱠᱟᱱᱟ, ᱱᱚᱣᱟ ᱪᱮᱱᱮᱞ ᱨᱮ ᱡᱟᱣᱜᱮ ᱵᱷᱤᱰᱤᱭᱳ ᱠᱚ ᱧᱟᱢᱚᱜ ᱠᱟᱱᱟ᱾ ᱟᱨ ᱤᱥᱚᱨ ᱫᱚ ᱟᱢᱟᱜ ᱡᱤᱭᱚᱱ ᱨᱮᱭ ᱠᱟᱹᱢᱤᱭᱟ, ᱵᱷᱚᱨᱟᱭ᱾ ᱟᱨ ᱪᱮᱫᱟᱜ ᱛᱮ ᱢᱚᱡᱟᱜ ᱠᱟᱛᱷᱟ ᱠᱚ ᱟᱢᱮᱢ ᱧᱟᱢ ᱤᱫᱤᱭᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱟᱭ ᱢᱟᱹᱥᱤ ᱠᱤ, ᱡᱤᱥᱩ ᱢᱟᱨᱟᱝ᱾